ᱡᱷᱟᱲᱠᱷᱚᱸᱰ ᱵᱤᱫᱷᱟᱱ ᱥᱚᱵᱷᱟ ᱨᱮ ᱛᱮᱦᱮᱧ ᱠᱷᱚᱱ ᱮᱛᱚᱦᱚᱵᱚᱜ ᱠᱟᱱᱟ ᱢᱚᱱᱥᱩᱱ ᱥᱮᱥᱚᱱ᱾ ᱟᱨ ᱱᱚᱣᱟ ᱢᱚᱱᱥᱩᱱ ᱥᱮᱥᱚᱱ ᱫᱚ 6 ᱢᱟᱦᱟ ᱦᱟᱹᱵᱤᱡ ᱪᱟᱞᱟᱜᱼᱟ᱾ ᱟᱨ 2 ᱟᱜᱚᱥᱴ ᱦᱤᱞᱳᱜ ᱦᱮᱢᱚᱱᱛ ᱥᱚᱨᱮᱱ ᱟᱡᱟᱜ 2022-23 ᱥᱮᱨᱢᱟ ᱨᱮᱱᱟᱜ ᱥᱟᱯᱞᱤᱢᱮᱱᱴᱟᱨᱤ ᱵᱟᱡᱮᱴ ᱮ ᱥᱚᱫᱚᱨᱟ᱾ ᱡᱷᱟᱲᱠᱷᱚᱸᱰ ᱨᱮ ᱱᱤᱛ ᱟᱠᱟᱞ ᱨᱮᱱᱟᱜ ᱯᱚᱨᱤᱥᱛᱷᱤᱛᱤ ᱢᱮᱱᱟᱜ ᱟᱠᱟᱫᱟ ᱟᱨ ᱵᱟᱰᱟᱭ ᱟᱠᱟᱱᱟ ᱡᱮ ᱱᱚᱣᱟ ᱥᱮᱥᱚᱱ ᱨᱮ ᱟᱠᱟᱞ ᱵᱟᱵᱚᱫ ᱛᱮᱦᱚᱸ ᱜᱟᱯᱟᱞᱢᱟᱨᱟᱣ ᱦᱩᱭᱩᱜᱚᱜᱼᱟ᱾ ᱟᱨ ᱯᱩᱭᱞᱩ ᱫᱷᱟᱣ ᱥᱚᱫᱚᱱ ᱨᱮ ᱥᱤᱮᱢ ᱦᱮᱢᱚᱱᱛ ᱥᱚᱨᱮᱱᱟᱜ ᱠᱚᱥᱪᱮᱱ ᱟᱣᱟᱨ ᱵᱟᱝ ᱛᱟᱦᱮᱱᱟ᱾ ᱵᱟᱡᱮᱴ ᱥᱮᱥᱚᱱ ᱛᱟᱭᱚᱢ ᱜᱮ ᱥᱤᱮᱢ ᱠᱚᱥᱪᱮᱱ ᱟᱣᱟᱨ ᱨᱮᱱᱟᱜ ᱯᱨᱚᱵᱷᱤᱡᱚᱱ ᱫᱚ ᱢᱩᱪᱟᱹᱫ ᱟᱠᱟᱫᱟᱭ᱾ ᱟᱨ ᱱᱚᱣᱟ ᱢᱚᱱᱥᱩᱱ ᱥᱮᱥᱚᱱ ᱫᱚ ᱫᱟᱨᱟᱭ ᱠᱟᱱ 5 ᱚᱜᱟᱥᱴ ᱨᱮ ᱢᱩᱪᱟᱹᱫᱚᱜᱼᱟ᱾ एवं उनके क्षेत्र के लोगों के लिए शासन के समक्ष अपने विषयों को रखने का अमूल्य अवसर प्रदान करता है। आशा है कि सभी माननीय सदस्य इस अवसर का समुचित लाभ उठा पाएंगे, ताकि क्षेत्र के लोगों के साथ साथ राज्य के महत्वपूर्ण विषयों के बारे में सदन पटल पर रख सकेंगे और इसका सार्थक समाधान संभव हो सके।